ᱛᱮᱞᱮ ᱠᱩᱠᱩᱡ ᱵᱟᱲᱟᱭ ᱠᱟᱱᱟ, ᱪᱮᱫ ᱮᱢ ᱵᱩᱡᱷᱟᱹᱣ ᱫᱟ? ᱵᱮᱡᱟᱨᱤ᱾ ᱟᱨ ᱢᱤᱫᱴᱮᱡ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱟᱸᱡᱚᱢᱟ, ᱛᱮᱦᱮᱧ ᱫᱚ ᱵᱟᱵᱚᱱ ᱧᱮᱞᱟ, ᱠᱷᱟᱹᱞᱤ ᱛᱮᱦᱮᱧ ᱫᱚᱵᱚᱱ ᱟᱸᱡᱚᱢᱟ ᱡᱮ ᱠᱮᱨᱟᱞᱟ ᱫᱤᱥᱚᱢ ᱨᱮ ᱠᱩᱲᱤ ᱠᱚᱲᱟ ᱚᱠᱟ ᱞᱮᱠᱟ ᱠᱚᱞ ᱨᱮᱠᱚᱨᱰᱤᱝ ᱛᱮᱠᱚ ᱜᱟᱞᱢᱟᱨᱟᱣ ᱠᱟᱱᱟ᱾ ᱛᱮᱦᱮᱧ ᱫᱚ ᱚᱱᱟᱜᱤᱧ ᱟᱸᱡᱚᱢ ᱦᱚᱪᱚ ᱵᱚᱱᱟ᱾ ᱟᱨ ᱟᱹᱰᱤ ᱤᱱᱴᱟᱨᱮᱥᱴᱤᱝ ᱦᱩᱭᱩᱜᱚᱜᱼᱟ ᱱᱟᱦᱟᱜ ᱱᱚᱣᱟ ᱵᱷᱤᱰᱤᱭᱳ ᱫᱚ᱾ ᱟᱨ ᱨᱮᱠᱚᱨᱰᱤᱝ ᱡᱮᱴᱟ ᱵᱚᱱ ᱟᱸᱡᱚᱢᱟ, ᱟᱹᱰᱤ ᱤᱱᱴᱟᱨᱮᱥᱴᱤᱝ ᱜᱮᱭᱟ, ᱴᱷᱤᱠ ᱜᱮᱭᱟ᱾ ᱛᱚ ᱚᱱᱟᱛᱤᱧ ᱢᱮᱱᱫᱟ ᱜᱟᱛᱮ ᱠᱚ, ᱡᱟᱦᱟᱸᱭ ᱡᱩᱫᱤ ᱜᱟᱛᱮ ᱠᱚ ᱱᱟᱣᱟ ᱜᱮᱯᱮ ᱛᱟᱦᱮᱱᱟ, ᱛᱟᱦᱚᱞᱮ ᱵᱷᱤᱰᱤᱭᱳ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ᱾ ᱟᱨ ᱚᱱᱟᱜᱤᱧ ᱱᱮᱦᱚᱨ ᱫᱟ ᱟᱯᱮ ᱠᱚᱴᱷᱮᱱ, ᱡᱩᱫᱤ ᱤᱧ ᱵᱟᱨᱟᱵᱟᱨᱤ ᱡᱟᱦᱟᱸᱭ ᱜᱚᱢᱠᱮ ᱠᱚᱯᱮ ᱛᱟᱦᱮᱱᱟ, ᱱᱚᱣᱟ ᱵᱷᱤᱰᱤᱭᱳ ᱫᱚ ᱟᱯᱮ ᱢᱚᱛᱚ ᱨᱮ ᱧᱮᱞ ᱯᱮ, ᱟᱨ ᱵᱟᱝᱠᱷᱟᱱ ᱫᱚ ᱦᱮᱰᱯᱷᱳᱱ ᱞᱟᱜᱟᱣ ᱠᱟᱛᱮ ᱧᱮᱞ ᱯᱮ, ᱟᱨ ᱵᱟᱝᱠᱷᱟᱱ ᱜᱟᱡᱟᱲ ᱥᱮᱫ ᱨᱮ ᱪᱟᱞᱟᱣ ᱠᱟᱛᱮ ᱧᱮᱞ ᱯᱮ, ᱴᱷᱤᱠ ᱜᱮᱭᱟ᱾ ᱟᱨ ᱚᱱᱟ ᱦᱚᱧ ᱢᱮᱱᱟ ᱡᱮ ᱤᱧᱨᱮᱱ ᱢᱤᱥᱨᱟ ᱜᱤᱫᱽᱨᱟᱹ ᱠᱚᱠᱚ ᱛᱟᱦᱮᱱ ᱠᱷᱟᱡ, ᱩᱱᱠᱩ ᱫᱚ ᱱᱚᱣᱟ ᱵᱷᱤᱰᱤᱭᱳ ᱫᱚ ᱟᱞᱚ ᱠᱚ ᱧᱮᱞ ᱢᱟ᱾ ᱟᱨ ᱠᱟᱹᱴᱤᱡ ᱜᱤᱫᱽᱨᱟᱹ ᱠᱚᱯᱮ ᱧᱮᱞ ᱠᱷᱟᱡ, ᱩᱱᱠᱩ ᱠᱚᱣᱟᱜ ᱦᱚᱸ ᱵᱟᱨᱚᱱ ᱜᱮᱭᱟ, ᱟᱞᱚᱯᱮ ᱧᱮᱞᱟ᱾ ᱠᱟᱨᱚᱱ ᱪᱮᱫᱟᱜ ᱥᱮ ᱠᱤᱪᱷᱩ ᱵᱟᱹᱲᱤᱡ ᱞᱮᱝᱜᱩᱭᱮᱡᱽ ᱦᱚᱸ ᱱᱚᱣᱟ ᱨᱮ ᱢᱮᱱᱟᱜᱼᱟ, ᱴᱷᱤᱠ ᱜᱮᱭᱟ᱾ ᱪᱚᱞᱚ ᱛᱟᱦᱚᱞᱮ ᱚᱱᱟ ᱠᱚᱞ ᱨᱮᱠᱚᱨᱰᱤᱝ ᱡᱮᱴᱟ ᱢᱮᱱᱟᱜᱼᱟ, ᱚᱱᱟ ᱵᱚᱱ ᱟᱸᱡᱚᱢ ᱠᱟᱜ ᱞᱮᱜᱮ᱾ ᱠᱚᱲᱟ ᱥᱟᱶ ᱧᱟᱯᱟᱢ ᱨᱩᱣᱟᱹᱲ ᱱᱟᱢ ᱛᱚ, ᱜᱤᱛᱤᱡ ᱨᱩᱣᱟᱹᱲ ᱪᱮᱫ ᱞᱮᱠᱟᱢ ᱧᱟᱢ ᱠᱮᱫᱟ? ᱢᱚᱡᱽ ᱜᱮ᱾ ᱩᱱᱤ ᱠᱚᱲᱟ ᱵᱷᱟᱜᱟ ᱥᱮ ᱵᱟᱭ ᱵᱷᱟᱜᱟᱜ ᱠᱟᱱ ᱛᱟᱦᱮᱸᱜᱼᱟ? ᱦᱮᱸ? ᱩᱱᱤ ᱠᱚᱲᱟ ᱡᱮ ᱵᱷᱟᱜᱟ ᱥᱮ ᱵᱟᱭ ᱵᱷᱟᱜᱟᱜ ᱠᱟᱱ ᱛᱟᱦᱮᱸᱜᱼᱟ? ᱟᱹᱰᱤ ᱵᱷᱟᱜᱟ, ᱤᱧ ᱫᱚ ᱚᱱᱠᱟ ᱫᱚ ᱵᱟᱹᱧ ᱠᱟᱹᱢᱤ ᱠᱟᱫᱟ, ᱵᱩᱡᱷᱟᱹᱣ? ᱵᱮᱡᱟᱨ ᱨᱮ ᱵᱟᱢ ᱠᱟᱹᱢᱤ ᱞᱮᱫ? ᱟᱪᱪᱷᱟ᱾ ᱤᱧ ᱫᱚ ᱵᱟᱹᱧ ᱠᱟᱹᱢᱤ ᱠᱟᱫᱟ, ᱠᱩᱲᱤ ᱠᱩᱲᱤ ᱜᱮ ᱞᱮ ᱛᱟᱦᱮᱸᱱᱟ, ᱛᱮᱦᱮᱧ ᱫᱚ ᱦᱚᱞᱟ ᱜᱮ ᱢᱟᱞᱮ ᱦᱮᱡ ᱠᱟᱱ᱾ ᱚ᱾ ᱪᱮᱫ ᱨᱮ ᱵᱟᱢ ᱧᱮᱞ ᱠᱟᱜ, ᱩᱱᱤ ᱥᱟᱶ ᱵᱟᱢ ᱞᱟᱡᱟᱜ ᱠᱟᱱ? ᱞᱟᱡᱟᱣ ᱛᱮᱞᱮ ᱠᱩᱠᱩᱡ ᱵᱟᱲᱟᱭ ᱠᱟᱱᱟ, ᱪᱮᱫ ᱮᱢ ᱵᱩᱡᱷᱟᱹᱣ ᱫᱟ? ᱵᱮᱡᱟᱨ ᱨᱮ᱾ ᱪᱮᱫ ᱟᱹᱣᱲᱤ ᱦᱚᱲ ᱫᱚ ᱪᱮᱫ ᱦᱚᱸᱜᱼᱚᱭ ᱱᱚᱝᱠᱟᱜ ᱠᱟᱱᱟ ᱞᱮ ᱫᱷᱟᱣ, ᱦᱮᱸ? ᱦᱮᱸ᱾ ᱚᱠᱚᱭ ᱠᱚᱵᱚᱱ ᱞᱟᱹᱭᱟ, ᱚᱠᱚᱭ ᱫᱚ ᱦᱚᱸᱜᱼᱚ ᱠᱟᱱᱟᱞᱮ, ᱦᱮᱸ? ᱩᱱᱠᱩ ᱛᱚ ᱠᱚᱲᱟ, ᱟᱫᱚ ᱢᱟ ᱚᱠᱚᱭ ᱫᱚ ᱚᱠᱚᱭ ᱠᱤᱱ ᱯᱷᱮᱢᱮᱞᱤ ᱵᱚᱱ ᱞᱟᱹᱭᱮᱜᱼᱟ, ᱦᱮᱸ? ᱦᱟᱭ ᱨᱮ ᱵᱤᱴᱩᱣᱟᱹ᱾ ᱟᱫᱚ ᱡᱚᱛᱚ ᱦᱚᱲ ᱠᱚᱲᱟ ᱠᱚ ᱢᱮᱱᱟ, "ᱵᱟ, ᱟᱯᱮ ᱜᱮ ᱞᱟᱹᱭ ᱯᱮ", ᱟᱞᱮ ᱞᱮ ᱢᱮᱱᱟ, "ᱵᱟ, ᱟᱯᱮ ᱜᱮ ᱞᱟᱹᱭ ᱯᱮ᱾" ᱚ, ᱵᱚᱞᱮ ᱦᱟᱛ ᱫᱚ ᱵᱟᱯᱮ ᱦᱟᱛ ᱠᱟᱱᱟ ᱵᱚᱞᱮ? ᱵᱟᱝ, ᱦᱮᱸ᱾ ᱛᱤᱱᱟᱹᱜ ᱠᱩᱲᱤ, ᱛᱤᱱᱟᱹᱜ ᱠᱚᱲᱟ? ᱦᱚᱞᱟᱱᱚᱜ ᱩᱱᱤ ᱢᱟᱹᱞᱤᱠ ᱴᱷᱮᱡ ᱞᱟᱹᱭᱮᱫ ᱜᱷᱟᱹᱲᱤᱡ ᱵᱚᱞᱮ ᱚᱱᱠᱟᱭ ᱫᱟᱞᱮ, ᱪᱮᱫ ᱞᱮᱠᱟ ᱵᱚᱱ ᱞᱟᱹᱭᱟ, ᱦᱮᱸ? ᱱᱤᱛᱚᱜ ᱦᱟᱸᱜ ᱢᱟᱹᱞᱤᱠ ᱮ ᱠᱩᱞᱤ ᱵᱚᱱᱟ ᱛᱷᱚᱨ, ᱚᱱᱠᱟᱭ ᱫᱟᱞᱮ, ᱦᱮᱸ? ᱟᱫᱚ ᱵᱟᱞᱮ ᱞᱟᱹᱭ ᱠᱟᱱ ᱛᱟᱦᱮᱱᱟ, ᱦᱮᱸ? ᱦᱮᱸ᱾ ᱟᱫᱚ ᱟᱠᱚ ᱦᱚᱸ ᱵᱟᱠᱚ ᱨᱚᱲ ᱫᱟᱲᱮᱭᱟᱜ ᱠᱟᱱᱟ, ᱟᱞᱮ ᱦᱚᱸ ᱵᱟᱞᱮ ᱨᱚᱲ ᱫᱟᱲᱮᱭᱟᱜ ᱠᱟᱱᱟ᱾ ᱟᱫᱚ ᱟᱹᱰᱤ ᱜᱷᱟᱹᱲᱤᱡ ᱵᱟᱫᱽ ᱨᱮ, ᱟᱫᱚ ᱢᱤᱫᱴᱮᱡ ᱠᱚᱲᱟ, ᱩᱱᱤ ᱫᱚ ᱮᱴᱟᱜ ᱥᱮᱱ ᱠᱷᱚᱱ, ᱩᱱᱤ ᱫᱚ ᱦᱮᱡ ᱜᱚᱫ ᱱᱟ᱾ ᱩᱱᱤ ᱫᱚ ᱥᱮ ᱜᱟᱛᱮ ᱠᱚᱲᱟ ᱠᱟᱱᱟᱭ ᱵᱚᱞᱮ᱾ ᱟᱫᱚ ᱩᱱᱤ ᱫᱚ ᱡᱟᱹᱱᱤᱡ ᱠᱚ ᱞᱟᱹᱭ ᱫᱚᱠᱚ ᱞᱟᱹᱭ ᱧᱚᱜ ᱠᱟᱣᱫᱮ ᱜᱮᱭᱟ ᱯᱟᱥᱮᱡ᱾ ᱟᱫᱚ ᱠᱚᱫᱟ, "ᱢᱟ ᱵᱟᱯᱮ ᱤᱭᱟᱹ ᱵᱟᱲᱟᱭ ᱫᱟᱯᱮ, ᱤᱧ ᱤᱭᱟᱹ ᱠᱚᱛᱟ ᱯᱮ, ᱦᱮᱸ? ᱱᱩᱠᱤᱱ ᱫᱚ ᱱᱩᱠᱤᱱ ᱱᱩᱠᱤᱱ, ᱱᱩᱠᱤᱱ ᱫᱚ ᱱᱩᱠᱤᱱ ᱱᱩᱠᱤᱱ", ᱚᱱᱠᱟᱭ ᱫᱟᱭ᱾ ᱟᱫᱚ ᱩᱱᱤ ᱜᱮ ᱦᱟᱹᱴᱤᱧ ᱵᱟᱲᱟ ᱦᱚᱴᱚ ᱠᱟᱜ ᱞᱮᱭᱟ᱾ ᱟᱫᱚ ᱮᱱᱦᱚᱸ ᱛᱟᱦᱮᱸ ᱫᱚ ᱵᱚᱞᱮ ᱧᱤᱫᱟᱹ ᱫᱚ ᱮᱠᱮᱱ ᱟᱞᱮ ᱫᱚ ᱠᱩᱲᱤ ᱢᱚᱛᱚ ᱜᱮᱞᱮ ᱛᱟᱦᱮᱸᱭᱮᱱᱟ ᱵᱚᱞᱮ᱾ ᱚ, ᱩᱱᱠᱩ ᱫᱚ ᱚᱠᱟ ᱨᱮᱱ ᱠᱚᱲᱟ ᱠᱟᱱ ᱛᱮ? ᱚᱠᱟ ᱨᱮᱱ ᱠᱚᱲᱟ ᱠᱟᱱ ᱪᱚᱠᱚ, ᱤᱧ ᱫᱚ ᱱᱤᱛ ᱦᱟᱹᱨᱤᱡ ᱛᱮ ᱵᱟᱹᱧ ᱠᱩᱞᱤ ᱟᱠᱟᱫ ᱠᱚᱣᱟ᱾ ᱞᱟᱹᱭᱮᱫ ᱠᱟᱱ ᱠᱚ ᱩᱱᱤ ᱠᱚᱲᱟ ᱢᱟ ᱡᱮ ᱚᱱᱛᱮ ᱨᱮ ᱠᱟᱱ ᱜᱮᱭᱟ, ᱟᱯᱮ ᱥᱮᱫ ᱨᱮᱱ ᱠᱚᱲᱟ ᱠᱟᱱ ᱜᱮᱭᱟᱭ᱾ ᱚᱠᱚᱭᱴᱟᱜ ᱠᱚᱲᱟ? ᱩᱱᱤ ᱚᱠᱚᱭ ᱟᱢ ᱤᱫᱤᱭᱮᱫ ᱩᱱᱤ ᱠᱚᱲᱟ? ᱵᱟᱝ ᱠᱟᱱᱟ ᱟᱞᱮ ᱥᱮᱱ ᱫᱚ᱾ ᱛᱚᱵᱮ? ᱚᱠᱟ ᱥᱮᱫ ᱪᱚᱝ ᱛᱮ, ᱥᱩᱱᱫᱚᱨᱯᱟᱦᱟᱲᱤ ᱥᱮᱫ᱾ ᱥᱩᱱᱫᱚᱨᱯᱟᱦᱟᱲᱤ ᱨᱮᱱ ᱠᱚᱲᱟ ᱠᱟᱱᱟᱭ? ᱦᱮᱸ᱾ ᱪᱮᱫ ᱟᱹᱛᱩ ᱨᱮᱱ ᱠᱚᱲᱟ ᱠᱟᱱᱟᱭ? ᱪᱮᱫ ᱟᱹᱛᱩ ᱪᱚ, ᱥᱩᱱᱫᱚᱨᱯᱟᱦᱟᱲᱤ ᱥᱮᱫ ᱜᱮ᱾ ᱩᱱᱤ ᱠᱚᱲᱟ ᱥᱟᱶ ᱜᱟᱞᱢᱟᱨᱟᱣ ᱦᱚᱪᱚᱧ ᱢᱮᱥᱮ᱾ ᱤᱧ ᱫᱚ ᱵᱟᱹᱧ ᱜᱟᱞᱢᱟᱨᱟᱣ ᱦᱚᱪᱚᱭᱮᱫ ᱢᱮᱭᱟ᱾ ᱦᱮᱸ᱾ ᱵᱟᱝ ᱠᱩᱞᱤᱭᱮᱭᱟ᱾ ᱟᱫᱚ ᱤᱧ ᱫᱚᱧ ᱢᱮᱛᱟᱭ ᱠᱟᱱᱟ, ᱤᱧ ᱫᱚ ᱢᱚᱡᱽᱵᱩᱨ ᱨᱮᱱ ᱯᱷᱮᱢᱮᱞᱤ ᱠᱟᱱᱟ, ᱚᱱᱠᱟᱣᱟᱭ ᱠᱟᱹᱱᱟᱹᱧ᱾ ᱦᱮᱸ᱾ ᱢᱚᱡᱽᱵᱩᱨ ᱨᱮᱱ ᱯᱷᱮᱢᱮᱞᱤ ᱠᱟᱱᱟ, ᱤᱧ ᱫᱚ ᱢᱮᱱᱟᱭ ᱛᱤᱧ ᱜᱮᱭᱟ, ᱤᱧ ᱨᱮᱱ ᱯᱟᱨᱴᱤ ᱫᱚ, ᱚᱱᱠᱟᱣᱟᱭ ᱠᱟᱹᱱᱟᱹᱧ᱾ ᱦᱮᱸ᱾ ᱟᱫᱚ ᱢᱮᱱᱫᱟ, ᱤᱧ ᱦᱚᱸ ᱫᱟᱭᱟ ᱜᱤᱧ ᱧᱮᱞᱮᱫ ᱯᱮᱭᱟ, ᱚᱱᱟᱛᱮ ᱤᱧ ᱦᱚᱸᱧ ᱯᱷᱮᱢᱮᱞᱤ ᱠᱟᱱᱟ, ᱤᱧ ᱨᱮᱱ ᱦᱚᱸ ᱦᱮᱱᱟᱭ ᱛᱤᱧ ᱜᱮᱭᱟ, ᱚᱱᱠᱟᱭ ᱫᱟᱭ᱾ ᱤᱧ ᱨᱮᱱ ᱦᱚᱸ ᱯᱩᱞᱤᱭᱟᱹ ᱢᱟᱞᱟ ᱨᱮ ᱦᱮᱱᱟᱭ ᱛᱤᱧ ᱜᱮᱭᱟ, ᱟᱨ ᱜᱟᱞᱢᱟᱨᱟᱜ ᱠᱟᱱ ᱛᱟᱦᱮᱸ ᱤᱧ ᱟᱸᱡᱚᱢ ᱞᱮᱫᱮ ᱜᱮᱭᱟ ᱵᱚᱞᱮ᱾ ᱵᱟᱝ ᱟᱫᱚ ᱩᱱᱤ ᱠᱚᱲᱟᱢ ᱮᱢᱟᱭ ᱨᱮ ᱥᱮ ᱤᱧ ᱜᱟᱞᱢᱟᱨᱟᱣ, ᱚᱠᱟ ᱨᱮᱱ ᱠᱚᱲᱟ ᱠᱟᱱᱟᱭ ᱢᱮᱱᱛᱮ? ᱱᱤᱛᱚᱜ ᱢᱟ ᱵᱟᱡᱟᱨ ᱠᱚ ᱪᱟᱞᱟᱣ ᱟᱠᱟᱱ᱾ ᱚ᱾ ᱟᱫᱚ ᱚᱱᱠᱟ ᱫᱚ ᱤᱧ ᱨᱮᱱ ᱦᱚᱸ ᱦᱮᱱᱟᱭ ᱜᱮᱭᱟ ᱯᱩᱞᱤᱭᱟᱹ ᱢᱟᱞᱟ ᱨᱮ, ᱩᱱᱤ ᱠᱩᱲᱤᱭᱟᱜ ᱨᱚᱲ ᱦᱚᱸ ᱵᱚᱞᱮ ᱟᱸᱡᱚᱢ ᱠᱮᱫᱟ, ᱟᱫᱚ ᱩᱱᱤ ᱠᱩᱲᱤᱭᱟᱜ ᱨᱚᱲ ᱦᱚᱸᱧ ᱟᱸᱡᱚᱢ ᱠᱮᱫᱟ ᱵᱚᱞᱮ, ᱯᱩᱞᱤᱭᱟᱹ ᱢᱟᱞᱟ ᱨᱮ ᱥᱮᱫ ᱨᱮ ᱦᱮᱱᱟᱭᱟ ᱵᱚᱞᱮ, ᱯᱩᱞᱤᱭᱟᱹ ᱢᱟᱞᱟ ᱨᱮᱜᱮ ᱦᱮᱱᱟᱭᱟ ᱩᱱᱤ ᱠᱩᱲᱤ᱾ ᱚ, ᱩᱱᱤ ᱨᱮᱱ ᱯᱟᱴᱤ ᱵᱚᱞᱮ? ᱦᱮᱸ, ᱩᱱᱤ ᱨᱮᱱ ᱯᱟᱴᱤ ᱢᱮᱱᱟᱭ ᱜᱮᱭᱟ᱾ ᱟᱫᱚᱧ ᱢᱮᱛᱟᱭ ᱠᱟᱱᱟ, ᱤᱧ ᱨᱮᱱ ᱦᱚᱸ ᱦᱮᱱᱟᱭ ᱛᱤᱧ ᱜᱮᱭᱟ᱾ ᱚᱭᱥᱮ ᱜᱮ ᱟᱞᱮ ᱫᱚ ᱵᱚᱞᱮ ᱧᱩᱛᱩᱢ ᱛᱮ ᱵᱚᱞᱮ ᱞᱮ ᱯᱷᱮᱢᱮᱞᱤ ᱠᱟᱱᱟ, ᱢᱮᱱᱠᱷᱟᱱ ᱯᱷᱮᱢᱮᱞᱤ ᱞᱮᱠᱟ ᱫᱚ ᱵᱟᱞᱮ ᱛᱟᱦᱮᱱᱟ᱾ ᱦᱮᱸᱫᱟ ᱡᱤ, ᱟᱪᱪᱷᱟ, ᱞᱟᱹᱭᱟᱹᱧ ᱢᱮ ᱱᱚᱣᱟ ᱠᱟᱛᱷᱟ ᱟᱢ᱾ ᱦᱮᱸ᱾ ᱡᱩᱫᱤ ᱛᱟᱹᱨᱩᱵ ᱯᱷᱮᱰ ᱨᱮ ᱢᱮᱨᱚᱢᱮ ᱪᱟᱞᱟᱣ ᱠᱟᱱᱟ, ᱡᱚᱢ ᱥᱮ ᱵᱟᱭ ᱡᱚᱢᱮᱭᱟ? ᱵᱟᱝ, ᱟᱫᱚ ᱤᱧ ᱢᱟᱧ ᱞᱟᱹᱭ ᱟᱫᱮ, ᱤᱧ ᱢᱟᱧ ᱢᱮᱛᱟᱭ ᱠᱟᱱᱟ᱾ ᱵᱟᱝ, ᱟᱢ ᱞᱟᱹᱭ ᱟᱫᱮᱭᱟᱢ, ᱩᱱᱤ ᱵᱚᱞᱮ ᱡᱚᱢ ᱥᱮ ᱵᱟᱭ ᱡᱚᱢᱮᱭᱟ, ᱱᱚᱣᱟ ᱟᱢ ᱥᱟᱵ ᱛᱮ ᱞᱟᱹᱭᱟᱹᱧ ᱢᱮ ᱤᱧ᱾ ᱵᱟᱝ᱾ ᱵᱟᱭ ᱡᱚᱢᱮᱭᱟ? ᱟᱫᱚ ᱟᱹᱞᱤᱧ ᱫᱚ ᱵᱟᱨᱭᱟ ᱠᱩᱲᱤ ᱟᱨ ᱢᱤᱫᱴᱮᱡ ᱠᱚᱲᱟ, ᱩᱱᱤ ᱮᱱᱛᱮ ᱩᱱᱤ ᱠᱟᱹᱴᱤᱡ ᱢᱟᱨᱟᱝ ᱠᱩᱲᱤ, ᱩᱱᱤ ᱤᱧ ᱥᱮᱫ ᱦᱮᱱᱟᱭᱟ᱾ ᱦᱮᱸ᱾ ᱩᱱᱤ ᱟᱨ ᱩᱱᱤ, ᱟᱞᱮ ᱫᱚ ᱯᱮ ᱦᱚᱲ ᱛᱮᱞᱮ᱾ ᱵᱟᱝ, ᱵᱟᱝ, ᱠᱩᱞᱤ ᱠᱮᱫ ᱢᱮ ᱪᱚ ᱡᱮ ᱟᱢ ᱩᱱᱤ ᱠᱩᱲᱤ ᱵᱚᱞᱮ, ᱦᱮᱸ᱾ ᱡᱮ ᱵᱚᱞᱮ ᱩᱱᱤ ᱢᱮᱨᱚᱢ ᱡᱚᱢ ᱥᱮ ᱵᱟᱭ ᱡᱚᱢᱮᱭᱟ ᱩᱱᱤ ᱛᱟᱹᱨᱩᱵ? ᱡᱚᱢᱮ ᱜᱮᱭᱟ? ᱪᱮᱫ ᱛᱟᱹᱨᱩᱵ ᱟᱨ ᱢᱮᱨᱚᱢᱟᱜ ᱫᱚᱢ ᱞᱟᱹᱭ ᱠᱟᱱᱟ? ᱩᱱᱠᱩ ᱫᱚ ᱵᱟᱠᱚ ᱵᱩᱡᱷᱟᱹᱣᱟ, ᱢᱮᱱᱠᱷᱟᱱ ᱦᱚᱲ ᱫᱚᱠᱚ ᱵᱩᱡᱷᱟᱹᱣ ᱜᱮᱭᱟ ᱛᱚ᱾ ᱟᱢ ᱠᱚᱲᱟ ᱦᱟᱛ ᱨᱮᱢ ᱪᱟᱞᱟᱣ ᱠᱟᱱᱟ᱾ ᱩᱱᱤ ᱠᱟᱹᱴᱤᱡ ᱪᱤᱞᱤ ᱯᱟᱹᱨᱤᱥ ᱠᱟᱱ ᱛᱟᱯᱮᱭᱟᱭ? ᱦᱮᱸ? ᱩᱱᱤ ᱠᱟᱹᱴᱤᱡ ᱪᱤᱞᱤ ᱯᱟᱹᱨᱤᱥ ᱠᱟᱱᱟᱭ? ᱴᱩᱰᱩ᱾ ᱟᱫᱚᱧ ᱫᱚᱦᱚ ᱠᱟᱭᱟ ᱡᱮ ᱟᱢ ᱩᱱᱤ ᱡᱟᱶᱟᱭ ᱢᱮ, ᱤᱧ ᱫᱚᱧ ᱫᱚᱦᱚᱭᱮᱭᱟ᱾ ᱦᱳᱭ, ᱩᱱᱤ ᱜᱤᱫᱽᱨᱟᱹ, ᱚᱱᱟ ᱛᱚ ᱵᱟᱞᱮ, ᱩᱱᱤ ᱞᱟᱹᱜᱤᱫ ᱦᱚᱸ ᱢᱮᱱᱟᱭ ᱜᱮᱭᱟ᱾ ᱟᱫᱚᱧ ᱞᱟᱹᱭᱟ, ᱦᱳᱭ, ᱤᱱᱟᱹᱜ ᱠᱟᱹᱴᱤᱡ ᱜᱤᱫᱽᱨᱟᱹ ᱵᱟᱵᱚᱱ ᱤᱭᱟᱹ, ᱤᱧ ᱴᱷᱮᱱ ᱤᱧ ᱫᱚᱦᱚᱭᱮᱭᱟ, ᱚᱱᱠᱟ ᱠᱤᱫᱟᱹᱧ᱾ ᱛᱟᱦᱞᱮ ᱠᱚᱞ ᱨᱮᱠᱚᱨᱰᱤᱝ ᱢᱟᱵᱚᱱ ᱟᱸᱡᱚᱢ ᱠᱮᱫᱟ, ᱛᱚ ᱪᱮᱫ ᱞᱮᱠᱟ ᱵᱩᱡᱷᱟᱹᱣ ᱮᱱᱟ? ᱟᱥᱚᱜ ᱠᱟᱹᱱᱟᱹᱧ ᱛᱟᱦᱞᱮ ᱯᱟᱥᱮᱡ ᱛᱷᱚᱲᱟ ᱜᱟᱱ ᱯᱟᱥᱮᱡ ᱯᱮ ᱠᱩᱥᱤ ᱠᱟᱱ ᱜᱮᱭᱟ ᱟᱨ ᱢᱚᱡᱽ ᱯᱮ ᱵᱩᱡᱷᱟᱹᱣ ᱠᱟᱜ ᱜᱮᱭᱟ᱾ ᱟᱨ ᱚᱱᱟᱜᱤᱧ ᱢᱮᱱᱟ, ᱱᱚᱣᱟ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ, ᱱᱚᱝᱠᱟ ᱜᱮ ᱟᱨᱚ ᱵᱷᱟᱞᱤ ᱵᱷᱟᱞᱤ ᱠᱚᱞ ᱨᱮᱠᱚᱨᱰᱤᱝ ᱤᱧ ᱟᱹᱜᱩᱭ ᱛᱟᱵᱚᱱᱟ ᱟᱨ ᱱᱟᱣᱟ ᱱᱟᱣᱟ ᱵᱷᱤᱰᱤᱭᱳ ᱦᱚᱸᱧ ᱟᱹᱜᱩᱭ ᱛᱟᱵᱚᱱᱟ, ᱧᱮᱞ ᱧᱟᱢᱟ ᱯᱮ᱾ ᱟᱨ ᱟᱭᱢᱟ ᱟᱭᱢᱟ ᱱᱤᱭᱩᱡᱽ, ᱟᱭᱢᱟ ᱨᱚᱠᱚᱢ ᱱᱤᱭᱩᱡᱽ, ᱟᱭᱢᱟ ᱨᱚᱠᱚᱢ ᱠᱷᱚᱵᱚᱨ ᱱᱚᱣᱟ ᱨᱮᱯᱮ ᱧᱟᱢᱟ ᱱᱟᱦᱟᱜ᱾ ᱚᱱᱟᱛᱤᱧ ᱢᱮᱱᱫᱟ, ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱴᱷᱤᱠ ᱜᱮᱭᱟ? ᱟᱨ ᱫᱟᱲᱮᱭᱟᱜ ᱠᱷᱟᱡ ᱯᱮ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾